ᱥᱮᱫ ᱵᱤᱸᱰᱟᱹ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱧᱮᱞ ᱮᱫᱟ ᱱᱚᱰᱮ 2022 ᱨᱮᱱᱟᱜ ᱢᱟᱫᱽᱫᱷᱚᱢᱤᱠ ᱵᱤᱱᱤᱰ, ᱢᱮᱱᱫᱚ MP ᱠᱩᱠᱞᱤ ᱥᱟᱠᱟᱢ, 2022 ᱨᱮ ᱡᱟᱦᱟᱸ ᱠᱩᱠᱞᱤ ᱥᱟᱠᱟᱢ ᱵᱤᱱᱤᱰ ᱦᱩᱭ ᱠᱟᱱᱟ, ᱚᱱᱟ ᱨᱮᱱᱟᱜ ᱠᱩᱠᱞᱤ ᱥᱟᱠᱟᱢ ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱢᱟᱱ ᱴᱳᱴᱟᱞ ᱫᱚ ᱦᱩᱭᱩᱜ ᱠᱟᱱᱟ 90 ᱱᱚᱢᱵᱟᱨ᱾ ᱚᱠᱛᱚ 3 ᱴᱟᱲᱟᱝ 15 ᱴᱤᱲᱤᱡ᱾ ᱦᱮᱸ, ᱯᱳᱭᱞᱳ 15 ᱴᱤᱲᱤᱡ ᱫᱚ ᱠᱩᱠᱞᱤ ᱥᱟᱠᱟᱢ ᱧᱮᱞ ᱞᱟᱹᱜᱤᱫ᱾ ᱟᱨ ᱢᱟᱨᱮ ᱯᱟᱹᱴᱷᱩᱣᱟᱹ ᱠᱚ ᱞᱟᱹᱜᱤᱫ ᱫᱚ ᱦᱩᱭᱩᱜ ᱠᱟᱱᱟ ᱱᱟᱢᱵᱟᱨ᱾ ᱛᱚ ᱢᱟᱨᱮ ᱯᱟᱹᱴᱷᱩᱣᱟᱹ ᱫᱚ ᱵᱟᱹᱱᱩᱜ ᱠᱚᱣᱟ, ᱴᱳᱴᱟᱞᱤ ᱱᱟᱣᱟ ᱯᱟᱹᱴᱷᱩᱣᱟᱹ ᱜᱮ ᱱᱚᱰᱮ ᱠᱚ ᱮᱢᱟ᱾ ᱚᱱᱟ ᱞᱮᱠᱟᱛᱮ ᱱᱚᱰᱮ ᱵᱚᱱ ᱧᱮᱞ ᱮᱫᱟ ᱚᱠᱟ ᱞᱮᱠᱟᱱᱟᱜ ᱠᱩᱠᱞᱤ ᱠᱚ ᱢᱮᱱᱟᱜ ᱟᱠᱟᱫᱟ ᱦᱟᱹᱴᱤᱧ, ᱚᱱᱟ ᱧᱮᱞ ᱯᱮ᱾ ᱛᱷᱚᱠ 1 ᱨᱮ ᱢᱮᱱᱟᱜ ᱟᱠᱟᱫᱟ MCQ ᱛᱤᱱᱟᱹᱜ ᱢᱮᱱᱟᱜ ᱟᱠᱟᱫᱟ ᱱᱚᱰᱮ, 14 ᱜᱚᱴᱟᱝ MCQ ᱢᱮᱱᱟᱜ ᱟᱠᱟᱫᱟ ᱛᱷᱚᱠ 1 ᱨᱮ᱾ ᱴᱳᱴᱟᱞ ᱱᱚᱰᱮ 14 ᱜᱚᱴᱟᱝ MCQ ᱨᱮᱱᱟᱜ ᱛᱮᱞᱟ ᱮᱢ ᱦᱩᱭᱩᱜ ᱟᱠᱟᱫᱟ᱾ ᱚᱱᱟ ᱞᱮᱠᱟᱛᱮ 14 14 ᱠᱩᱠᱞᱤ ᱨᱮᱱᱟᱜ ᱛᱮᱞᱟ ᱨᱮᱱᱟᱜ ᱡᱩᱫᱤ ᱛᱮᱞᱟ ᱮᱢᱚᱜᱼᱟ, ᱛᱚ 14᱾ ᱚᱱᱟ ᱞᱮᱠᱟᱛᱮ ᱱᱚᱰᱮ ᱵᱚᱱ ᱧᱮᱞ ᱮᱫᱟ ᱛᱤᱱᱟᱹᱜ ᱚᱯᱥᱮᱱ ᱢᱮᱱᱟᱜ ᱟᱠᱟᱫᱟ᱾ ᱛᱚ ᱱᱚᱰᱮ ᱧᱮᱞᱚᱜ ᱠᱟᱱᱟ ᱡᱮ ᱥᱩᱫᱷᱩ 14 ᱫᱷᱟᱹᱨᱤᱡ ᱜᱮ ᱠᱩᱠᱞᱤ ᱢᱮᱱᱟᱜ ᱟᱠᱟᱫᱟ, ᱠᱳᱱᱳ ᱮᱠᱥᱴᱨᱟ ᱠᱩᱠᱞᱤ ᱵᱟᱹᱱᱩᱜ ᱟᱠᱟᱫᱟ᱾ ᱛᱟᱨ ᱢᱟᱱᱮ ᱴᱳᱴᱟᱞᱤ 14 ᱜᱚᱴᱟᱝ ᱠᱩᱠᱞᱤ ᱨᱮᱱᱟᱜ ᱛᱮᱞᱟ ᱜᱮ ᱮᱢ ᱦᱩᱭᱩᱜᱼᱟ ᱡᱚᱛᱷᱟᱛ᱾ ᱛᱟᱦᱚᱞᱮ ᱟᱹᱱᱤᱡ 14 ᱱᱟᱢᱵᱟᱨ ᱧᱟᱢᱚᱜᱼᱟ᱾ ᱤᱱᱟᱹ ᱯᱚᱨᱮ ᱦᱤᱡᱩᱜ ᱠᱟᱱᱟ ᱱᱚᱰᱮ ᱛᱷᱚᱠ ᱱᱟᱢᱵᱟᱨ ᱚᱛ ᱨᱮ᱾ ᱛᱷᱚᱠ ᱱᱟᱢᱵᱟᱨ ᱚᱛ ᱨᱮᱵᱚᱱ ᱧᱮᱞ ᱮᱫᱟ ᱪᱮᱫ ᱢᱮᱱᱟᱜ ᱟᱠᱟᱫᱟ, ᱡᱮ ᱱᱚᱰᱮ ᱞᱟᱹᱭᱫᱟ ᱞᱟᱛᱟᱨ ᱨᱮ ᱚᱞ ᱟᱠᱟᱱ ᱟᱹᱭᱟᱹᱛ ᱠᱚ ᱥᱟᱹᱨᱤ ᱜᱮ ᱠᱷᱟᱱ ᱚᱱᱟ ᱥᱩᱨ ᱨᱮ ᱥᱟᱹᱨᱤ ᱟᱨ ᱮᱲᱮ ᱜᱮ ᱠᱷᱟᱱ ᱚᱱᱟ ᱥᱩᱨ ᱨᱮ ᱮᱲᱮ ᱚᱞ ᱢᱮ, ᱡᱟᱦᱟᱸ ᱜᱮ ᱛᱩᱨᱩᱭ ᱜᱚᱴᱟᱝ᱾ ᱦᱮᱸ, ᱛᱚ ᱱᱚᱰᱮ ᱛᱩᱨᱩᱭ ᱜᱚᱴᱟᱝ ᱡᱩᱫᱤ ᱴᱷᱤᱠ ᱛᱮᱞᱟ ᱮᱢ ᱜᱟᱱᱚᱜᱼᱟ, ᱛᱟᱦᱚᱞᱮ 6 ᱱᱟᱢᱵᱟᱨ ᱢᱟᱱ ᱧᱟᱢᱚᱜᱼᱟ᱾ ᱱᱚᱰᱮ ᱵᱚᱱ ᱧᱮᱞ ᱞᱟᱹᱜᱤᱫ 6 ᱱᱟᱢᱵᱟᱨ ᱨᱮ ᱛᱤᱱᱟᱹᱜ ᱜᱚᱴᱟᱝ ᱵᱟᱹᱲᱛᱤ ᱠᱚ ᱮᱢ ᱟᱠᱟᱫᱟ᱾ ᱱᱚᱰᱮ ᱡᱩᱫᱤ ᱵᱚᱱ ᱧᱮᱞᱟ, 6, 7, ᱛᱚ ᱢᱤᱫᱴᱟᱝ ᱱᱟᱢᱵᱟᱨ, ᱢᱤᱫᱴᱟᱝ ᱚᱯᱥᱮᱱ ᱢᱟᱱᱮ ᱮᱠᱥᱴᱨᱟ ᱥᱮ ᱵᱟᱹᱲᱛᱤ ᱠᱚ ᱮᱢ ᱠᱟᱫᱟ ᱢᱤᱫᱴᱟᱝ ᱠᱩᱠᱞᱤ᱾ ᱦᱮᱸ, ᱱᱚᱰᱮ ᱦᱚᱸ ᱵᱟᱠᱷᱟᱱ ᱴᱳᱴᱟᱞᱤ ᱛᱩᱨᱩᱭ ᱜᱚᱴᱟᱝ ᱜᱮ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ 2-2 ᱨᱮ ᱱᱚᱰᱮ ᱪᱮᱫ ᱠᱚ ᱢᱮᱱᱮᱫ ᱠᱟᱱᱟ ᱡᱮ ᱡᱚᱛᱷᱟᱛ ᱟᱹᱲᱟᱹ ᱵᱟᱹᱭᱥᱟᱹᱣ ᱠᱟᱛᱮ ᱥᱩᱱ ᱴᱷᱟᱶ ᱯᱮᱨᱮᱡᱽ ᱢᱮ, ᱡᱟᱦᱟᱸ ᱜᱮ ᱛᱩᱨᱩᱭ ᱜᱚᱴᱟᱝ ᱠᱩᱠᱞᱤ ᱨᱮᱱᱟᱜ ᱛᱮᱞᱟ ᱮᱢ ᱢᱮ᱾ ᱱᱚᱰᱮ ᱦᱚᱸ ᱠᱤᱱᱛᱩ 6 ᱱᱟᱢᱵᱟᱨ ᱢᱮᱱᱟᱜ ᱟᱠᱟᱫᱟ᱾ ᱛᱩᱨᱩᱭ ᱜᱚᱴᱟᱝ ᱠᱩᱠᱞᱤ ᱨᱮᱱᱟᱜ ᱛᱮᱞᱟ ᱡᱩᱫᱤ ᱡᱚᱛᱷᱟᱛ ᱮᱢ ᱦᱩᱭᱩᱜᱼᱟ, ᱮᱸᱰᱮᱠᱷᱟᱱ 6 ᱱᱟᱢᱵᱟᱨ ᱢᱟᱹᱱ ᱧᱟᱢᱚᱜᱼᱟ᱾ ᱱᱚᱰᱮ ᱵᱚᱱ ᱧᱮᱞᱟ ᱡᱮ ᱱᱚᱰᱮ ᱦᱚᱸ ᱮᱭᱟᱭ ᱜᱚᱴᱟᱝ ᱠᱚ ᱮᱢ ᱟᱠᱟᱫᱟ, ᱚᱸᱰᱮ ᱢᱤᱫᱴᱟᱝ ᱮᱠᱥᱴᱨᱟ ᱠᱚ ᱮᱢ ᱟᱠᱟᱫᱟ᱾ ᱱᱚᱰᱮ ᱛᱩᱨᱩᱭ ᱜᱚᱴᱟᱝ, ᱱᱚᱰᱮ ᱮᱠᱥᱴᱨᱟ ᱢᱤᱫᱴᱟᱝ ᱠᱚ ᱮᱢ ᱟᱠᱟᱫᱟ᱾ ᱦᱮᱸ, ᱮᱭᱟᱭ ᱜᱚᱴᱟᱝ ᱠᱩᱠᱞᱤ ᱢᱮᱱᱟᱜ ᱟᱠᱟᱫᱟ, ᱛᱟᱨ ᱢᱚᱫᱽᱫᱷᱮ ᱛᱩᱨᱩᱭ ᱜᱚᱴᱟᱝ ᱠᱩᱠᱞᱤ ᱮᱢ ᱠᱚᱨᱟᱣ ᱦᱩᱭᱩᱜᱼᱟ᱾ ᱤᱱᱟᱹ ᱯᱚᱨᱮ ᱡᱩᱫᱤ ᱵᱚᱱ ᱧᱮᱞᱟ, ᱱᱚᱰᱮ ᱡᱟᱦᱟᱸ ᱠᱚ ᱧᱮᱞᱚᱜ ᱠᱟᱱᱟ ᱡᱮ ᱛᱩᱨᱩᱭ ᱜᱚᱴᱟᱝ, ᱢᱤᱫᱴᱟᱝ ᱵᱟᱝᱠᱷᱟᱱ ᱵᱟᱨᱭᱟ ᱟᱹᱲᱟᱹ ᱛᱮ ᱛᱮᱞᱟ ᱮᱢ ᱢᱮ, ᱡᱟᱦᱟᱸ ᱜᱮ ᱛᱩᱨᱩᱭ ᱜᱚᱴᱟᱝ᱾ ᱱᱚᱰᱮ ᱦᱚᱸ ᱵᱟᱝᱠᱷᱟᱱ ᱵᱟᱨᱭᱟ ᱜᱚᱴᱟᱝ ᱟᱹᱲᱟᱹ ᱛᱮ ᱛᱮᱞᱟ ᱮᱢ ᱦᱩᱭᱩᱜᱼᱟ᱾ ᱱᱚᱰᱮ ᱦᱚᱸ ᱡᱩᱫᱤ ᱵᱚᱱ ᱧᱮᱞᱟ ᱠᱩᱠᱞᱤ ᱠᱚ ᱛᱤᱱᱟᱹᱜ ᱢᱮᱱᱟᱜ ᱟᱠᱟᱫᱟ, ᱠᱩᱠᱞᱤ ᱠᱚ ᱛᱤᱱᱟᱹᱜ ᱢᱮᱱᱟᱜ ᱟᱠᱟᱫᱟ, ᱱᱚᱰᱮ ᱦᱚᱸ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱮᱭᱟᱭ, ᱤᱨᱟᱹᱞ᱾ ᱱᱚᱰᱮ ᱫᱚ ᱵᱟᱨᱭᱟ ᱵᱟᱹᱲᱛᱤ ᱠᱩᱠᱞᱤ ᱠᱚ ᱮᱢ ᱟᱠᱟᱫᱟ ᱮᱠᱥᱴᱨᱟ, ᱦᱮᱸ ᱥᱮ᱾ ᱱᱚᱰᱮ ᱦᱚᱸ ᱡᱩᱫᱤ ᱛᱩᱨᱩᱭ ᱜᱚᱴᱟᱝ ᱨᱮᱱᱟᱜ ᱠᱩᱠᱞᱤ ᱨᱮᱱᱟᱜ ᱛᱮᱞᱟ ᱡᱚᱛᱷᱟᱛ ᱮᱢ ᱜᱟᱱᱚᱜᱼᱟ ᱥᱮ ᱮᱢ ᱫᱟᱲᱮᱭᱟᱜᱼᱟ ᱯᱮ, ᱮᱸᱰᱮᱠᱷᱟᱱ ᱱᱚᱰᱮ ᱦᱚᱸ 6 ᱨᱮᱱᱟᱜ ᱢᱟᱹᱱ ᱧᱟᱢᱚᱜᱼᱟ᱾ ᱦᱮᱸ ᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱱᱚᱰᱮ ᱢᱤᱫᱴᱟᱝ ᱞᱮᱸᱜᱟ ᱦᱟᱹᱴᱤᱧ ᱥᱟᱶ ᱡᱚᱡᱚᱢ ᱦᱟᱹᱴᱤᱧ ᱢᱤᱞᱟᱹᱣ ᱠᱟᱛᱮ ᱚᱞ ᱢᱮ᱾ ᱱᱚᱰᱮ ᱠᱤᱱᱛᱩ ᱯᱩᱱᱭᱟ ᱢᱮᱱᱟᱜ ᱟᱠᱟᱫᱟ, 4 ᱱᱟᱢᱵᱟᱨ ᱧᱟᱢᱚᱜᱼᱟ᱾ ᱞᱮᱸᱜᱟ ᱯᱟᱦᱴᱟ ᱟᱨ ᱡᱚᱡᱚᱢ ᱯᱟᱦᱴᱟ᱾ ᱱᱚᱰᱮ ᱡᱩᱫᱤ ᱱᱚᱝᱠᱟ ᱥᱛᱚᱢᱵᱷᱚ ᱢᱤᱞᱟᱹᱣ ᱜᱟᱱᱚᱜᱼᱟ ᱥᱮ ᱱᱚᱝᱠᱟ ᱢᱤᱞᱟᱹᱣ ᱠᱟᱛᱮ ᱱᱚᱣᱟ ᱨᱮᱱᱟᱜ ᱛᱮᱞᱟ ᱡᱩᱫᱤ ᱡᱚᱛᱷᱟᱛ ᱠᱚᱨᱟᱣ ᱜᱟᱱᱚᱜᱼᱟ, ᱡᱚᱛᱷᱟᱛ ᱯᱮ ᱠᱚᱨᱟᱣᱟ, ᱮᱸᱰᱮᱠᱷᱟᱱ ᱱᱚᱰᱮ ᱦᱚᱸ ᱠᱤᱱᱛᱩ 4 ᱱᱟᱢᱵᱟᱨ ᱠᱩᱠᱞᱤ ᱨᱮᱱᱟᱜ ᱢᱟᱹᱱ ᱯᱮ ᱧᱟᱢᱟ᱾ ᱛᱚ ᱚᱱᱟ ᱞᱮᱠᱟᱛᱮ ᱱᱚᱰᱮ ᱠᱩᱠᱞᱤ ᱵᱚᱱ ᱧᱮᱞ ᱠᱮᱫᱟ ᱪᱮᱫ ᱪᱮᱫ ᱠᱚ ᱢᱮᱱᱟᱜ ᱟᱠᱟᱫᱟ, ᱧᱮᱞ ᱯᱮ᱾ ᱤᱱᱟᱹ ᱯᱚᱨᱮ ᱡᱟᱦᱟᱸ ᱦᱤᱡᱩᱜ ᱠᱟᱱᱟ ᱛᱷᱚᱠ ᱱᱟᱢᱵᱟᱨ ᱚ᱾ ᱛᱷᱚᱠ ᱱᱟᱢᱵᱟᱨ ᱚ ᱨᱮ ᱪᱮᱫ ᱢᱮᱱᱟᱜ ᱟᱠᱟᱫᱟ? ᱞᱟᱛᱟᱨ ᱨᱮ ᱮᱢ ᱟᱠᱟᱱ ᱠᱩᱠᱞᱤ ᱠᱚ ᱨᱮᱭᱟᱜ ᱠᱷᱟᱴᱚ ᱢᱟᱪᱷᱟᱛᱮ ᱛᱮᱞᱟ ᱚᱞ ᱢᱮ᱾ ᱟᱠᱟᱱ ᱠᱩᱠᱞᱤ ᱠᱚ ᱧᱮᱞ ᱞᱟᱹᱠᱛᱤᱭᱟ᱾ ᱚᱸᱰᱮ ᱞᱟᱹᱭᱫᱟᱭ 12᱾ ᱱᱚᱰᱮ ᱛᱩᱨᱩᱭ ᱜᱚᱴᱟᱝ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱯᱨᱚᱛᱤᱴᱤ ᱠᱩᱠᱞᱤ ᱨᱮᱱᱟᱜ ᱢᱟᱹᱱ 2 ᱠᱟᱛᱮ ᱛᱟᱦᱮᱱᱟ, ᱦᱮᱸᱥᱮ᱾ ᱱᱚᱰᱮ ᱞᱟᱹᱭᱫᱟᱭ ᱯᱨᱚᱡᱟᱭᱚᱱ ᱨᱮᱱᱟᱜ ᱥᱚᱝᱜᱟ ᱚᱞ ᱢᱮ, ᱵᱟᱝᱠᱷᱟᱱ ᱠᱚᱞᱚᱞ ᱥᱚᱝᱠᱩ ᱪᱮᱫ? ᱛᱚ ᱱᱚᱰᱟᱴᱟᱜ ᱵᱟᱠᱷᱟᱱ ᱱᱚᱣᱟᱴᱟᱜ, ᱡᱟᱦᱟᱸᱴᱟᱜ ᱜᱮ ᱢᱤᱫᱴᱟᱝ ᱚᱞ ᱦᱩᱭᱩᱜᱼᱟ᱾ ᱱᱚᱰᱮ ᱫᱚ ᱯᱨᱚᱛᱤᱴᱤ ᱠᱩᱠᱞᱤ ᱨᱮᱱᱟᱜ ᱵᱟᱝᱠᱷᱟᱱ ᱠᱟᱛᱮ ᱠᱩᱠᱞᱤ ᱠᱚ ᱢᱮᱱᱟᱜ ᱟᱠᱟᱫᱟ᱾ ᱱᱚᱰᱮ ᱱᱚᱣᱟᱴᱟᱜ ᱠᱩᱠᱞᱤ ᱵᱟᱝᱠᱷᱟᱱ ᱱᱚᱣᱟᱴᱟᱜ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱥᱟᱶᱛᱮ ᱱᱚᱣᱟ ᱵᱟᱝᱠᱷᱟᱱ ᱱᱚᱣᱟ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱚᱱᱟ ᱵᱟᱝᱠᱷᱟᱱ ᱛᱟᱨᱯᱚᱨᱮ ᱠᱩᱠᱞᱤ ᱚᱯᱚᱨ ᱱᱟᱢᱵᱟᱨ ᱨᱮ ᱱᱚᱣᱟᱴᱟᱜ ᱠᱩᱠᱞᱤ ᱵᱟᱝᱠᱷᱟᱱ ᱱᱚᱣᱟᱴᱟᱜ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱚᱱᱟ ᱞᱮᱠᱟᱛᱮ ᱞᱟᱛᱟᱨ ᱥᱮᱫ ᱱᱚᱰᱮ ᱫᱷᱟᱯ ᱪᱟᱥ ᱨᱮᱱᱟᱜ ᱥᱚᱝᱜᱟ ᱮᱢ ᱢᱮ, ᱵᱟᱝᱠᱷᱟᱱ ᱱᱚᱣᱟᱴᱟᱜ ᱠᱩᱠᱞᱤ ᱡᱟᱦᱟᱸᱴᱟᱜ ᱜᱮ ᱢᱤᱫᱴᱟᱝ ᱚᱞ ᱦᱩᱭᱩᱜᱼᱟ᱾ ᱱᱚᱰᱮ ᱦᱚᱸ ᱱᱚᱣᱟᱴᱟᱜ ᱵᱟᱝᱠᱷᱟᱱ ᱱᱚᱣᱟᱴᱟᱜ ᱡᱟᱦᱟᱸᱴᱟᱜ ᱢᱤᱫᱴᱟᱝ ᱠᱩᱠᱞᱤ ᱚᱞ ᱦᱩᱭᱩᱜᱼᱟ᱾ ᱤᱱᱟᱹ ᱞᱮᱠᱟᱛᱮ ᱱᱚᱰᱮ ᱛᱷᱚᱠ ᱚᱝ ᱨᱮᱵᱚᱱ ᱧᱮᱞ ᱮᱫᱟ, ᱛᱷᱚᱠ ᱚᱝ ᱨᱮ ᱟᱞᱟᱫᱟ ᱠᱩᱠᱞᱤ ᱦᱤᱡᱩᱜ ᱠᱟᱱᱟ ᱡᱮ ᱪᱮᱫ ᱮ ᱢᱮᱱᱫᱟ, ᱠᱷᱟᱴᱚ ᱢᱟᱪᱷᱟᱛᱮ ᱵᱤᱪᱷᱱᱟᱹᱣ ᱠᱟᱛᱮ ᱛᱮᱞᱟ ᱚᱞ ᱢᱮ, ᱵᱟᱝᱠᱷᱟᱱ ᱠᱩᱠᱞᱤ ᱠᱚ ᱧᱮᱞ ᱞᱟᱹᱠᱛᱤᱭᱟ᱾ ᱱᱚᱰᱮ ᱦᱚᱸ 3 ᱱᱟᱢᱵᱟᱨ ᱠᱟᱛᱮ ᱯᱩᱱᱭᱟ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱱᱚᱰᱮ ᱦᱚᱸ ᱠᱤᱱᱛᱩ ᱚᱯᱥᱮᱱ ᱠᱚ ᱢᱮᱱᱟᱜ ᱟᱠᱟᱫᱟ ᱵᱟᱝᱠᱷᱟᱱ, ᱦᱮᱸ ᱥᱮ᱾ ᱱᱚᱣᱟᱴᱟᱜ ᱵᱟᱝᱠᱷᱟᱱ ᱱᱚᱣᱟᱴᱟᱜ ᱡᱟᱦᱟᱸᱴᱟᱜ ᱢᱤᱫᱴᱟᱝ ᱚᱞ ᱦᱩᱭᱩᱜᱼᱟ᱾ ᱚᱱᱠᱟᱜᱮ ᱞᱟᱛᱟᱨ ᱨᱮ ᱟᱨᱦᱚᱸ ᱟᱭᱢᱟ ᱠᱩᱠᱞᱤ ᱠᱚ ᱢᱮᱱᱟᱜ ᱟᱠᱟᱫᱟ᱾ ᱛᱚ ᱱᱚᱜᱼᱚᱭ ᱱᱚᱰᱮ ᱢᱮᱱᱟᱜ ᱟᱠᱟᱫᱟ ᱡᱮ ᱱᱚᱣᱟ ᱵᱟᱝᱠᱷᱟᱱ ᱱᱚᱣᱟ, ᱟᱨ ᱵᱟᱝᱠᱷᱟᱱ ᱚᱛᱷᱚᱵᱟ ᱚᱨ ᱡᱟᱦᱟᱸ ᱵᱚᱱ ᱞᱟᱹᱭ, ᱵᱟᱝᱠᱷᱟᱱ ᱱᱚᱣᱟᱴᱟᱜ ᱡᱟᱦᱟᱸᱴᱟᱜ ᱠᱚᱨᱟᱣ ᱦᱩᱭᱩᱜᱼᱟ᱾ ᱱᱚᱰᱮ ᱦᱚᱸ ᱱᱚᱣᱟᱴᱟᱜ ᱵᱟᱝᱠᱷᱟᱱ ᱱᱚᱣᱟᱴᱟᱜ, ᱟᱨ ᱵᱟᱝᱠᱷᱟᱱ ᱢᱮᱱᱟᱜ ᱟᱠᱟᱫᱟ᱾ ᱱᱚᱰᱮ ᱦᱚᱸ 4 ᱱᱟᱢᱵᱟᱨ ᱨᱮ ᱱᱚᱣᱟᱴᱟᱜ ᱵᱟᱝᱠᱷᱟᱱ ᱱᱚᱣᱟᱴᱟᱜ, ᱱᱚᱰᱮ ᱦᱚᱸ ᱵᱟᱝᱠᱷᱟᱱ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱴᱳᱴᱟᱞᱤ ᱯᱩᱱᱭᱟ ᱨᱮᱱᱟᱜ ᱠᱩᱠᱞᱤ ᱨᱮᱱᱟᱜ ᱛᱮᱞᱟ ᱜᱮ ᱮᱢ ᱦᱩᱭᱩᱜ ᱟᱠᱟᱫᱟ᱾ ᱦᱮᱸ, 7 ᱛᱤᱱᱮ 12᱾ ᱤᱱᱟᱹ ᱯᱚᱨᱮ ᱵᱚᱱ ᱧᱟᱢ ᱫᱟᱲᱮᱭᱟᱜ ᱠᱟᱱᱟ ᱛᱷᱚᱠ ᱨᱮ ᱚᱞ ᱨᱮ᱾ ᱛᱷᱚᱠ ᱚᱞ ᱨᱮ ᱪᱮᱫ ᱮ ᱢᱮᱱᱮᱫ ᱠᱟᱱᱟ? ᱱᱚᱣᱟ ᱫᱚ ᱵᱟᱝ ᱧᱮᱧᱮᱞ ᱵᱷᱤᱰᱤᱭᱳ ᱠᱚ ᱞᱟᱹᱜᱤᱫ, ᱱᱚᱣᱟ ᱫᱚ ᱵᱟᱝ ᱠᱟᱱᱟ, ᱱᱟᱣᱟ ᱯᱟᱹᱴᱷᱩᱣᱟᱹ ᱠᱚ ᱞᱟᱹᱜᱤᱫ ᱫᱚ᱾ ᱤᱱᱟᱹ ᱯᱚᱨᱚᱵᱚᱨᱛᱤ ᱠᱷᱮᱛᱨᱮ ᱵᱚᱱ ᱦᱤᱡᱩᱜ ᱠᱟᱱᱟ ᱱᱚᱰᱮ, ᱡᱟᱦᱟᱸ ᱫᱚ ᱪᱮᱫ ᱮ ᱢᱮᱱᱮᱫ ᱠᱟᱱᱟ? ᱡᱟᱦᱟᱸ ᱜᱮ ᱵᱟᱨᱭᱟ ᱠᱩᱠᱞᱤ ᱨᱮᱭᱟᱜ ᱛᱮᱞᱟ ᱮᱢ ᱢᱮ᱾ ᱢᱤᱫᱴᱟᱝ, ᱵᱟᱨᱭᱟ, ᱯᱮᱭᱟ, ᱯᱩᱱᱭᱟ᱾ 5 ᱱᱟᱢᱵᱟᱨ ᱠᱩᱠᱞᱤ ᱨᱮᱱᱟᱜ ᱢᱟᱱ ᱛᱟᱦᱮᱱᱟ, ᱠᱤᱱᱛᱩ ᱵᱟᱨᱭᱟ ᱚᱞᱮ ᱞᱟᱹᱭ ᱮᱫᱟ, ᱛᱚ 5 ᱫᱩᱜᱩᱱᱮ 10᱾ ᱱᱚᱰᱮ ᱠᱩᱠᱞᱤ ᱠᱚ ᱡᱟᱦᱟᱸ ᱢᱮᱱᱟᱜ ᱟᱠᱟᱫᱟ, ᱵᱟᱨᱭᱟ ᱚᱯᱥᱮᱱ ᱵᱟᱹᱲᱛᱤ ᱢᱮᱱᱟᱜ ᱟᱠᱟᱫᱟ᱾ ᱛᱚ ᱯᱩᱱᱭᱟ ᱢᱩᱫᱽᱨᱮ ᱵᱟᱨᱭᱟ ᱠᱩᱠᱞᱤ ᱨᱮᱱᱟᱜ ᱛᱮᱞᱟ ᱚᱞᱮ ᱞᱟᱹᱭ ᱮᱫᱟ᱾ ᱤᱱᱟᱹ ᱯᱚᱨᱮ ᱛᱷᱚᱠ ᱟᱨ ᱨᱮ ᱢᱮᱱᱟᱜ ᱟᱠᱟᱫᱟ᱾ ᱛᱷᱚᱠ ᱟᱨ ᱨᱮ ᱪᱮᱫ ᱞᱮᱠᱟᱱᱟᱜ ᱠᱩᱠᱞᱤ ᱞᱟᱹᱭ ᱮᱫᱟᱭ, ᱚᱸᱰᱮ ᱵᱚᱱ ᱧᱮᱞ ᱞᱮᱜᱮ᱾ ᱛᱷᱚᱠ ᱟᱨ ᱨᱮ ᱞᱟᱹᱭ ᱮᱫᱟᱭ, ᱠᱩᱠᱞᱤ ᱥᱟᱠᱟᱢ ᱥᱟᱶ ᱮᱢ ᱟᱠᱟᱱ ᱥᱤᱧᱚᱛ ᱨᱮᱱᱟᱜ ᱢᱟᱱᱪᱤᱛᱨᱚ ᱨᱮ ᱡᱚᱛᱷᱟᱛ ᱪᱤᱱᱦᱟᱹ ᱟᱨ ᱧᱩᱛᱩᱢ ᱚᱞ ᱠᱟᱛᱮ ᱪᱤᱱᱦᱟᱹᱛᱟᱨ ᱢᱟᱱᱪᱤᱛᱨᱚ ᱫᱚ ᱛᱮᱞᱟ ᱥᱟᱠᱟᱢ ᱥᱟᱶ ᱯᱟᱹᱴᱤ ᱢᱮᱥᱟᱭ ᱢᱮ᱾ ᱱᱚᱰᱮ 10ᱴᱤ ᱢᱮᱱᱟᱜ ᱟᱠᱟᱫᱟ ᱢᱟᱱᱪᱤᱛᱨᱚ, ᱢᱮᱱᱫᱚ ᱢᱮᱯ ᱯᱚᱭᱮᱱᱴᱤᱝ ᱡᱟᱦᱟᱸ ᱠᱚᱨᱟᱣ ᱦᱩᱭᱩᱜᱼᱟ, ᱚᱱᱟ ᱢᱮᱱᱟᱜ ᱟᱠᱟᱫᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱱᱟᱣᱟ ᱫᱤᱞᱞᱤ ᱢᱮᱱᱟᱜ ᱟᱠᱟᱫᱟ᱾ ᱱᱚᱝᱠᱟᱱᱟᱜ ᱛᱤᱱᱟᱹᱜ ᱢᱮᱱᱟᱜᱼᱟ? 10ᱴᱤ ᱢᱮᱱᱟᱜ ᱟᱠᱟᱫᱟ ᱴᱚᱴᱷᱟ ᱨᱮᱱᱟᱜ ᱡᱟᱭᱜᱟ᱾ ᱛᱚ ᱚᱱᱟ ᱚᱠᱟ ᱡᱟᱭᱜᱟ ᱢᱮᱯ ᱯᱚᱭᱮᱱᱴ ᱨᱮ ᱚᱱᱟ ᱥᱚᱴᱷᱤᱠ ᱴᱚᱴᱷᱟ ᱤᱭᱟᱹ ᱠᱟᱛᱮᱫ ᱚᱱᱟ ᱠᱩᱠᱞᱤ ᱨᱮᱱᱟᱜ ᱛᱮᱞᱟ ᱚᱞ ᱦᱩᱭᱩᱜᱼᱟ᱾ ᱵᱟᱝᱠᱷᱟᱱ ᱱᱚᱰᱮ ᱮᱠᱮᱱ ᱵᱟᱝ ᱧᱮᱧᱮᱞ, ᱱᱚᱣᱟ ᱫᱚ ᱵᱟᱝ ᱠᱟᱱᱟ᱾ ᱛᱟᱨᱯᱚᱨᱮ ᱱᱚᱰᱮ ᱠᱩᱠᱞᱤ ᱥᱟᱠᱟᱢ ᱥᱮᱫ ᱢᱩᱪᱟᱹᱫ ᱮᱱᱟ᱾ ᱛᱚ ᱱᱚᱰᱮ ᱫᱚ ᱱᱚᱣᱟ ᱫᱚ ᱵᱟᱝ ᱚᱞ ᱦᱩᱭᱩᱜᱼᱟ, ᱱᱚᱣᱟ ᱠᱚᱫᱚ ᱵᱟᱝ ᱞᱟᱜᱟᱜᱼᱟ, ᱦᱮᱸ ᱥᱮ, ᱚᱞ ᱵᱟᱝ ᱜᱟᱱᱚᱜᱼᱟ, ᱚᱱᱟ ᱫᱚ ᱢᱟᱨᱮ ᱯᱟᱹᱴᱷᱩᱣᱟᱹ ᱵᱟᱝ ᱠᱟᱱᱟ᱾ ᱛᱚ ᱱᱚᱣᱟ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱛᱟᱦᱮᱸ ᱠᱟᱱᱟ 2022 ᱨᱮ ᱡᱟᱦᱟᱸ ᱵᱤᱱᱤᱰ ᱦᱩᱭ ᱞᱮᱱᱟ ᱢᱟᱫᱽᱫᱷᱚᱢᱤᱠ ᱠᱚᱣᱟᱜ, ᱩᱱᱠᱩᱣᱟᱜ ᱠᱩᱠᱞᱤ ᱥᱟᱠᱟᱢ ᱠᱟᱱᱟ᱾ ᱛᱚ ᱱᱤᱭᱟᱹ ᱫᱚ 2025 ᱨᱮ ᱡᱟᱦᱟᱸᱭ ᱯᱟᱹᱴᱷᱩᱣᱟᱹ ᱠᱚ ᱵᱤᱱᱤᱰ ᱯᱮ ᱮᱢᱟ, ᱱᱚᱣᱟ ᱠᱩᱠᱞᱤ ᱥᱟᱠᱟᱢ ᱠᱚ ᱧᱮᱞ ᱯᱮ, ᱚᱠᱟ ᱠᱚ ᱠᱩᱠᱞᱤ ᱠᱚ ᱦᱮᱡ ᱞᱮᱱᱟ, ᱚᱠᱟ ᱞᱮᱠᱟᱱ ᱠᱚᱥᱪᱮᱱ ᱦᱟᱹᱴᱤᱧ, ᱚᱠᱟ ᱛᱷᱚᱠ ᱠᱷᱚᱱᱟᱜ ᱛᱤᱱᱟᱹᱜ ᱠᱩᱠᱞᱤ ᱨᱮᱱᱟᱜ ᱛᱮᱞᱟ ᱚᱞ ᱦᱩᱭᱩᱜᱼᱟ, ᱱᱚᱣᱟ ᱠᱚ ᱢᱚᱡᱽ ᱛᱮ ᱧᱮᱞ ᱯᱮ᱾ ᱟᱨ ᱴᱷᱤᱠ ᱴᱷᱟᱠ ᱨᱮᱱᱟᱜ ᱛᱮᱞᱟ ᱠᱚ ᱚᱞ ᱯᱮ ᱫᱟᱜᱽ ᱱᱟᱢᱵᱟᱨ ᱮᱢ ᱠᱟᱛᱮᱫ᱾ ᱦᱮᱸ, ᱛᱚ ᱤᱱᱟᱹ ᱯᱚᱨᱚᱵᱚᱨᱛᱤ ᱠᱷᱮᱛᱨᱮ ᱨᱮ ᱯᱚᱨᱮᱨ 22 ᱦᱩᱭᱱᱟ, ᱤᱱᱟᱹ ᱯᱚᱨᱮ ᱞᱟᱦᱟ ᱡᱟᱦᱟᱸ 19 ᱨᱮᱱᱟᱜ ᱠᱩᱠᱞᱤ ᱥᱟᱠᱟᱢ ᱟᱯᱮ ᱠᱚ ᱥᱟᱢᱟᱝ ᱨᱮᱧ ᱩᱫᱩᱜ ᱧᱮᱞᱟ, ᱚᱠᱟ ᱞᱮᱠᱟᱱ ᱠᱩᱠᱞᱤ ᱠᱚ ᱩᱱ ᱥᱚᱢᱚᱭ ᱧᱩᱨᱦᱟᱹ ᱞᱮᱱᱟ, ᱥᱮᱨᱚᱠᱚᱢ ᱚᱱᱟ ᱯᱮ ᱵᱟᱲᱟᱭ ᱛᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ, ᱟᱨᱚ ᱛᱟᱭᱚᱢ ᱫᱟᱨᱟᱢ ᱮᱴᱟᱜ ᱵᱷᱤᱰᱤᱭᱳ ᱨᱮ ᱥᱮ ᱮᱴᱟᱜ ᱠᱩᱠᱞᱤ ᱥᱟᱠᱟᱢ ᱟᱛᱮ ᱟᱯᱮ ᱠᱚ ᱥᱟᱢᱟᱝ ᱨᱮ ᱦᱤᱡᱩᱜᱼᱟ᱾